ᱫᱮᱞᱟ ᱛᱚᱵᱮ ᱢᱮᱛᱟᱣᱟᱫ ᱯᱮ ᱛᱟᱦᱮᱱᱟᱹᱧ ᱢᱤᱫᱴᱮᱱ ᱵᱷᱤᱰᱤᱭᱳ ᱨᱮ ᱟᱨᱦᱚᱸᱧ ᱦᱤᱡᱩᱜ ᱠᱟᱱᱟ ᱤᱱᱯᱷᱚᱨᱢᱮᱴᱤᱵᱷ ᱵᱷᱤᱰᱤᱭᱳ ᱞᱮᱠᱟᱛᱮ᱾ ᱢᱟ ᱛᱚᱵᱮᱧ ᱦᱮᱡ ᱮᱱᱟ ᱟᱯᱮ ᱨᱮᱱ ᱵᱚᱭᱦᱟ ᱢᱚᱫᱚᱱ ᱵᱮᱥᱨᱟ, ᱤᱧᱟᱹᱜ ᱭᱩᱴᱤᱭᱩᱵ ᱪᱮᱱᱮᱞ ᱯᱮ ᱧᱮᱞ ᱮᱫᱟ ᱟᱯᱮ ᱡᱚᱛᱚ ᱵᱮᱥᱨᱟ ᱨᱤᱠᱨᱤᱭᱮᱥᱚᱱ᱾ ᱢᱟ ᱵᱚᱱ ᱮᱦᱚᱵᱟ᱾ ᱤᱱᱯᱷᱚᱨᱢᱮᱴᱤᱵᱷ ᱵᱷᱤᱰᱤᱭᱳ ᱪᱮᱫ ᱠᱟᱱᱟ ᱚᱱᱟ ᱫᱚᱧ ᱞᱟᱹᱭ ᱟᱯᱮ ᱠᱟᱱᱟ᱾ ᱦᱚᱞᱟ ᱫᱚ ᱦᱚᱞᱟ ᱢᱟᱦᱱᱫᱮᱨ ᱦᱤᱞᱳᱜ, ᱢᱮᱱ ᱜᱮᱭᱟᱢ 1 ᱥᱮᱯᱴᱮᱢᱵᱚᱨ 2019, 1 ᱥᱮᱯᱴᱮᱢᱵᱚᱨ 2019 ᱠᱷᱚᱱ ᱠᱮᱱᱫᱨᱚ ᱥᱚᱨᱠᱟᱨ ᱢᱤᱫᱴᱮᱱ ᱱᱟᱣᱟ ᱱᱤᱭᱚᱢᱮ ᱞᱟᱹᱜᱩ ᱠᱮᱫᱟ᱾ ᱴᱨᱟᱯᱷᱤᱠ ᱨᱩᱞ ᱢᱮᱱ ᱫᱟᱲᱮᱭᱟᱜ ᱟᱢ, ᱥᱚᱲᱚᱠ ᱨᱮᱱᱟᱜ ᱭᱟᱛᱟᱭᱟᱛ ᱨᱮᱱᱟᱜ ᱱᱤᱭᱚᱢᱮ ᱥᱩᱨᱩ ᱠᱮᱫᱟ᱾ ᱭᱟᱛᱟᱭᱟᱛ ᱨᱮᱱᱟᱜ ᱱᱤᱭᱚᱢ ᱪᱮᱫ ᱠᱟᱱᱟ? ᱰᱟᱦᱟᱨ ᱨᱮ ᱪᱟᱞᱟᱜ ᱨᱮᱱᱟᱜ ᱱᱤᱭᱚᱢ᱾ ᱟᱨ ᱚᱱᱠᱟ ᱞᱮᱠᱟᱛᱮ ᱡᱟᱵ ᱠᱮᱱᱫᱨᱚ ᱥᱚᱨᱠᱟᱨᱮ ᱥᱩᱨᱩ ᱠᱮᱫᱟ, ᱛᱚ ᱨᱟᱡᱽ ᱥᱚᱨᱠᱟᱨ ᱦᱚᱸ ᱟᱵᱚᱨᱮᱱ ᱨᱚᱜᱷᱩᱵᱚᱨ ᱫᱟᱥ ᱠᱚᱢ ᱵᱟᱹᱱᱩᱭᱟ, ᱛᱩᱨᱛᱮ ᱯᱷᱟᱴᱟᱜ ᱢᱟᱨᱛᱮ ᱩᱱᱤ ᱦᱚᱸ ᱞᱟᱹᱜᱩ ᱠᱮᱫᱟ᱾ ᱛᱚ ᱪᱮᱫ ᱠᱟᱱᱟ ᱠᱟᱹᱱᱩᱱ, ᱢᱟ ᱧᱮᱞ ᱯᱮ, ᱡᱚᱛᱚ ᱠᱚ ᱵᱩᱡᱷᱟᱹᱣ ᱯᱮ᱾ ᱚᱞ ᱠᱟᱛᱮᱧ ᱟᱹᱜᱩ ᱠᱮᱫᱟ, ᱟᱯᱮ ᱠᱚ ᱞᱟᱹᱜᱤᱫ ᱱᱚᱣᱟ ᱵᱷᱤᱰᱤᱭᱳᱧ ᱵᱩᱡᱷᱟᱹᱣ ᱮᱫᱟ, ᱤᱱᱯᱷᱚᱨᱢᱮᱴᱤᱵᱷ ᱜᱮ ᱦᱩᱭᱩᱜᱼᱟ᱾ ᱥᱚᱵᱥᱮ ᱯᱟᱦᱞᱟ ᱵᱟᱛ, ᱵᱤᱱᱟᱹ ᱦᱮᱞᱢᱮᱴ ᱦᱚᱨᱚᱜ ᱠᱟᱛᱮ ᱜᱟᱹᱰᱤᱢ ᱪᱟᱹᱞᱩᱭᱟ, ᱛᱚ ᱞᱟᱦᱟ ᱯᱚᱭᱥᱟ ᱞᱟᱜᱟᱜ ᱠᱟᱱ ᱛᱟᱦᱮᱱᱟ 100 ᱴᱟᱠᱟ, ᱱᱤᱛᱚᱜ ᱪᱟᱞᱟᱱ ᱠᱚ ᱜᱮᱫ ᱟᱢᱟ 1000 ᱴᱟᱠᱟ᱾ ᱟᱨ 3 ᱢᱟᱹᱦᱱᱟᱹ ᱠᱮ ᱞᱤᱭᱮ ᱟᱢᱟᱜ DL will be, DL ᱢᱚᱛᱞᱚᱵ ᱫᱚ ᱦᱩᱭᱩᱜ ᱠᱟᱱ ᱛᱟᱢᱟ ᱰᱨᱟᱭᱵᱷᱤᱝ ᱞᱟᱭᱥᱮᱱᱥ ᱱᱤᱞᱚᱢᱵᱤᱛᱚᱜ ᱛᱟᱢᱟ, ᱥᱟᱥᱯᱮᱱᱰᱚᱜ ᱠᱟᱛᱟᱢᱟ ᱠᱚ 3 ᱢᱟᱹᱦᱱᱟᱹ ᱞᱟᱹᱜᱤᱫ᱾ ᱫᱩᱥᱨᱟ ᱠᱟᱱᱟ, ᱵᱤᱱᱟ ᱥᱤᱴ ᱵᱮᱞᱴ ᱞᱟᱜᱟᱣ ᱠᱟᱛᱮ ᱟᱜᱟᱨ ᱡᱩᱫᱤ ᱟᱢ ᱜᱟᱹᱰᱤᱢ ᱪᱟᱹᱞᱩᱭᱮᱫᱟ ᱪᱟᱨ ᱯᱟᱦᱤᱭᱟ ᱣᱟᱦᱟᱱ, ᱛᱟᱵ ᱫᱚ ᱵᱩᱡᱷᱟᱹᱣ ᱢᱮ ᱯᱟᱦᱞᱮ 100 ᱴᱟᱠᱟ ᱞᱟᱜᱟᱜ ᱠᱟᱱ ᱛᱟᱦᱮᱱᱟ, ᱱᱤᱛᱚᱜ ᱫᱚ ᱛᱤᱱᱟᱹᱜ ᱠᱚ ᱠᱚᱭ ᱢᱮᱭᱟ ᱠᱚ, ᱚᱱᱟ ᱵᱚᱫᱞᱮ 1000 ᱴᱟᱠᱟ ᱠᱚ ᱠᱚᱭ ᱢᱮᱭᱟ ᱱᱤᱛᱚᱜ᱾ ᱟᱨ ᱫᱩᱥᱨᱟ, ᱵᱤᱱᱟ DL, ᱢᱮᱱ ᱠᱮᱭᱟᱢ ᱵᱤᱱᱟ ᱰᱨᱟᱭᱵᱷᱤᱝ ᱞᱟᱭᱥᱮᱱᱥ ᱛᱮ ᱟᱢ ᱜᱟᱹᱰᱤᱢ ᱪᱟᱹᱞᱩᱭᱮᱫᱟ, ᱛᱟᱵ ᱛᱤᱱᱟᱹᱜ ᱠᱚ ᱪᱟᱞᱟᱱ ᱢᱮᱭᱟ? ᱞᱟᱦᱟ ᱫᱚ 500 ᱴᱟᱠᱟ ᱠᱚ ᱠᱚᱭ ᱠᱟᱱ ᱛᱟᱦᱮᱱᱟ, ᱱᱤᱛᱚᱜ ᱫᱚ 5000, ᱥᱤᱫᱷᱟᱹ 500 ᱠᱷᱚᱱ 5000 ᱦᱩᱭᱱᱟ, ᱴᱟᱠᱟ ᱞᱟᱜᱟᱣ ᱟᱢᱟ᱾ ᱟᱨ 3 ᱢᱟᱹᱦᱱᱟᱹ ᱛᱟᱠ ᱞᱟᱹᱜᱤᱫ ᱟᱢ ᱡᱮᱞ ᱨᱮᱱᱟᱜ ᱥᱟᱡᱟ ᱦᱚᱸ ᱦᱩᱭ ᱫᱟᱲᱮᱭᱟᱢᱟ᱾ ᱚᱱᱟᱛᱮ ᱵᱤᱥᱮᱥ ᱫᱷᱮᱭᱟᱱ ᱫᱚᱦᱚᱭ ᱯᱮ, ᱜᱟᱹᱰᱤ ᱱᱟᱣᱟ ᱱᱟᱣᱟ ᱠᱚᱲᱟ ᱯᱮ ᱪᱟᱹᱞᱩᱭ ᱛᱟᱵᱚᱱᱟ, ᱰᱨᱟᱭᱵᱷᱤᱝ ᱞᱟᱭᱥᱮᱱᱥ ᱣᱟᱜᱮᱨᱟ ᱥᱟᱛᱷ ᱞᱮ ᱠᱟᱛᱮ ᱵᱚᱱ ᱪᱟᱞᱟᱜᱼᱟ, ᱟᱨ ᱵᱟᱠᱷᱟᱱ ᱫᱚ 500 ᱡᱟᱭᱜᱟ ᱨᱮ ᱛᱤᱱᱟᱹᱜ ᱠᱚ ᱠᱚᱭᱟ? 5000᱾ ᱟᱨ ᱥᱟᱛᱷ ᱨᱮ 3 ᱢᱟᱦ ᱨᱮᱱᱟᱜ ᱥᱟᱡᱟ ᱦᱚᱸ ᱦᱩᱭ ᱫᱟᱲᱮᱭᱟᱜᱼᱟ᱾ ᱛᱤᱥᱨᱟ ᱵᱚᱱ ᱧᱮᱞᱟ, ᱢᱳᱵᱟᱭᱤᱞ ᱨᱮᱢ ᱜᱟᱞᱢᱟᱨᱟᱜᱼᱟ ᱟᱨ ᱜᱟᱹᱰᱤᱢ ᱪᱟᱹᱞᱩᱭᱟ, ᱛᱚ ᱚᱱᱟ ᱡᱟᱭᱜᱟ ᱨᱮᱫᱚ ᱟᱢ ᱫᱚ ᱱᱤᱛᱚᱜ ᱫᱚ ᱥᱤᱫᱷᱟᱹ ᱞᱟᱦᱟ ᱫᱚ 1000 ᱛᱟᱦᱮᱸ ᱠᱟᱱᱟ, ᱱᱤᱛᱚᱜ ᱫᱚ ᱪᱟᱞᱟᱱ 5000 ᱨᱮᱱᱟᱜ ᱠᱚ ᱜᱮᱫ ᱟᱢᱟ᱾ ᱚᱱᱠᱟᱜᱮ ᱥᱟᱨᱟᱵ ᱧᱩ ᱵᱩᱞ ᱠᱟᱛᱮ, ᱦᱟᱺᱰᱤ ᱧᱩ ᱵᱩᱞ ᱠᱟᱛᱮ ᱟᱜᱟᱨ ᱜᱟᱹᱰᱤᱢ ᱪᱟᱹᱞᱩᱭᱟ, ᱛᱚ ᱞᱟᱦᱟ ᱠᱚ ᱫᱟᱱᱰᱮᱫ ᱠᱚ ᱛᱟᱦᱮᱱᱟ ᱛᱤᱱᱟᱹᱜ? ᱞᱟᱦᱟ ᱪᱟᱞᱟᱱ ᱦᱩᱭᱩᱜ ᱠᱟᱱ ᱛᱟᱦᱮᱱᱟ 2000, ᱱᱤᱛᱚᱜ ᱫᱚ ᱪᱟᱞᱟᱱ ᱦᱩᱭᱩᱜᱼᱟ 10,000᱾ ᱚᱱᱠᱟᱜᱮ ᱳᱵᱷᱟᱨ ᱥᱯᱤᱰ, ᱠᱷᱩᱵ ᱥᱯᱤᱰ, ᱛᱤᱱᱟᱹᱜ ᱥᱯᱤᱰ ᱠᱟᱱᱟ ᱚᱱᱟ ᱠᱷᱚᱱ ᱰᱷᱮᱨ ᱜᱟᱹᱰᱤᱢ ᱪᱟᱹᱞᱩ ᱠᱮᱫᱟ, ᱛᱟᱵ ᱞᱟᱦᱟ 400 ᱠᱚ ᱠᱚᱭᱮ ᱠᱟᱱ ᱛᱟᱦᱮᱱᱟ, ᱚᱱᱟ ᱡᱟᱭᱜᱟ ᱨᱮ ᱱᱤᱛᱚᱜ 2000 ᱨᱮᱱᱟᱜ ᱪᱟᱞᱟᱱ ᱠᱚ ᱜᱮᱫ ᱟᱢᱟ᱾ ᱵᱤᱱᱟ ᱯᱟᱨᱢᱤᱴ, ᱵᱚᱦᱩᱛ ᱥᱟ ᱜᱟᱹᱰᱤ ᱵᱚᱱ ᱧᱮᱞ ᱠᱮᱫᱟ, ᱚᱞ ᱠᱚᱜᱼᱟ, ᱴᱨᱟᱠ ᱠᱚᱨᱮ ᱵᱚᱱ ᱧᱮᱞ ᱠᱮᱫᱟ, ᱱᱮᱥᱱᱟᱞ ᱯᱟᱨᱢᱤᱴ, ᱯᱟᱨᱢᱤᱥᱚᱱ ᱠᱚ ᱧᱟᱢ ᱠᱟᱜᱼᱟ, ᱚᱱᱟ ᱯᱟᱨᱢᱤᱴ, ᱣᱤᱫᱟᱣᱩᱴ ᱯᱟᱨᱢᱤᱴ ᱜᱟᱹᱰᱤᱢ ᱪᱟᱹᱞᱩᱭᱟ, ᱛᱟᱵ ᱵᱩᱡᱷᱟᱹᱣ ᱢᱮ ᱞᱟᱦᱟ 5000 ᱛᱟᱦᱮᱸ ᱠᱟᱱᱟ, ᱱᱤᱛᱚᱜ ᱫᱚ ᱛᱤᱱᱟᱹᱜ ᱠᱮᱫᱟ ᱠᱚ? ᱵᱤᱱᱟ ᱯᱟᱨᱢᱤᱴ ᱨᱮ ᱱᱤᱛᱚᱜ ᱫᱚ 10,000, ᱰᱚᱵᱚᱞ ᱮᱱᱟ᱾ ᱚᱱᱠᱟᱜᱮ ᱵᱤᱱᱟ ᱵᱤᱢᱟ, ᱤᱱᱥᱩᱨᱮᱱᱥ ᱟᱜᱟᱨ ᱵᱟᱹᱱᱩᱜ ᱛᱟᱢᱟ, ᱜᱟᱹᱰᱤ ᱨᱮᱱᱟᱜ ᱯᱷᱮᱞ ᱟᱠᱟᱱ ᱛᱟᱢᱟ, ᱛᱟᱵ ᱞᱟᱦᱟ 1000 ᱛᱟᱦᱮᱸ ᱠᱟᱱᱟ, ᱱᱤᱛᱚᱜ ᱫᱚ 20,000 ᱠᱮᱫᱟ ᱠᱚ᱾ ᱚᱱᱟ ᱫᱚ 20,000 ᱫᱚ ᱵᱟᱝ, 2000 ᱠᱟᱫᱟ ᱠᱚ᱾ ᱛᱮᱡᱽ ᱨᱟᱯᱛᱟᱨ ᱨᱮ ᱜᱟᱹᱰᱤᱢ ᱪᱟᱹᱞᱩᱭᱟ, ᱛᱟᱦᱞᱮ 1000 ᱛᱟᱦᱮᱸ ᱠᱟᱱᱟ, ᱱᱤᱛᱚᱜ ᱫᱚ 2000 ᱴᱟᱠᱟ ᱮᱢ ᱦᱩᱭᱩᱜ ᱛᱟᱢᱟ᱾ ᱠᱷᱟᱛᱟᱨᱱᱟᱠ ᱰᱨᱟᱭᱵᱷᱤᱝ, ᱟᱜᱟᱨ ᱠᱷᱟᱛᱟᱨᱱᱟᱠ ᱛᱟᱹᱨᱤᱠᱟ ᱛᱮ ᱟᱢ ᱜᱟᱹᱰᱤᱢ ᱪᱟᱹᱞᱩᱭᱟ, ᱛᱟᱵ ᱞᱟᱦᱟ 1000 ᱛᱟᱦᱮᱸ ᱠᱟᱱᱟ ᱪᱟᱞᱟᱱ, ᱱᱤᱛᱚᱜ ᱫᱚ 5000 ᱠᱮᱫᱟ ᱠᱚ ᱪᱟᱞᱟᱱ᱾ ᱟᱨ ᱱᱤᱛᱚᱜ ᱫᱚ ᱟᱜᱟᱨ ᱵᱟᱭᱤᱠ ᱨᱮ ᱵᱟᱨ ᱦᱚᱲ ᱠᱷᱚᱱ ᱡᱟᱫᱟ ᱵᱮᱱ ᱫᱮᱡ ᱠᱟᱱᱟ, ᱛᱟᱵ ᱫᱚ ᱞᱟᱦᱟ 100 ᱠᱚ ᱪᱟᱞᱟᱱᱮᱫ ᱠᱚ ᱛᱟᱦᱮᱱᱟ, ᱱᱤᱛᱚᱜ ᱫᱚ 2000 ᱠᱚ ᱪᱟᱞᱟᱱᱟ᱾ ᱟᱨ ᱠᱟᱜᱚᱡᱽ ᱜᱮ ᱵᱤᱱᱟ, ᱢᱚᱛᱞᱚᱵ ᱟᱢ ᱴᱷᱮᱱ ᱜᱟᱹᱰᱤ ᱨᱮᱱᱟᱜ ᱠᱟᱜᱚᱡᱽ ᱯᱚᱛᱚᱨ ᱵᱟᱹᱱᱩᱜᱼᱟ ᱟᱨ ᱜᱟᱹᱰᱤᱢ ᱪᱟᱹᱞᱩᱭᱟ, ᱛᱟᱵ 5000 ᱞᱟᱦᱟ ᱠᱚ ᱪᱟᱞᱟᱱᱮᱫ ᱠᱚ ᱛᱟᱦᱮᱱᱟ, ᱱᱤᱛᱚᱜ ᱫᱚ ᱚᱱᱟ ᱡᱟᱭᱜᱟ ᱨᱮ 10,000 ᱪᱟᱞᱟᱱ ᱠᱚ ᱠᱟᱴᱟᱣ ᱟᱢᱟ᱾ ᱟᱨ ᱢᱤᱫᱴᱮᱱ ᱵᱟᱛ ᱠᱟᱱᱟ ᱠᱤ ᱤᱢᱟᱨᱡᱮᱱᱥᱤ ᱣᱟᱦᱟᱱ, ᱢᱮᱱ ᱫᱟᱲᱮᱭᱟᱜ ᱟᱢ ᱤᱢᱟᱨᱡᱮᱱᱥᱤ ᱣᱟᱦᱟᱱ ᱫᱚ ᱦᱩᱭᱱᱟ ᱮᱢᱵᱩᱞᱮᱱᱥ ᱣᱟᱜᱮᱨᱟ᱾ ᱚᱱᱟ ᱠᱚ ᱜᱟᱹᱰᱤ ᱟᱜᱟᱨ ᱡᱩᱫᱤ ᱟᱢ ᱵᱟᱢ ᱛᱟᱜ ᱦᱚᱪᱚᱣᱟᱜᱼᱟ, ᱨᱟᱥᱛᱟ ᱵᱟᱢ ᱮᱢᱟᱣ ᱠᱚᱣᱟ, ᱛᱟ ᱚᱱᱟ ᱡᱟᱭᱜᱟ ᱨᱮ ᱞᱟᱦᱟ ᱫᱚ ᱪᱮᱫ ᱦᱚᱸ ᱫᱚᱱᱰ ᱵᱟᱝ ᱛᱟᱦᱮᱸ ᱠᱟᱱᱟ᱾ ᱱᱤᱛᱚᱜ ᱱᱟᱭᱟ ᱱᱤᱭᱚᱢ ᱡᱮ ᱯᱨᱟᱣᱫᱷᱟᱱ ᱦᱮᱡ ᱮᱱᱟ 2019 ᱨᱮ, ᱡᱟᱦᱟᱸ 1 ᱥᱮᱯᱴᱮᱢᱵᱚᱨ ᱠᱷᱚᱱ ᱞᱟᱹᱜᱩᱭᱮᱱᱟ, ᱚᱱᱟ ᱨᱮᱫᱚ 10,000 ᱪᱟᱞᱟᱱ, ᱟᱨᱛᱷ ᱫᱚᱱᱰ ᱠᱮ ᱨᱩᱯ ᱨᱮ, ᱟᱢ ᱯᱟᱱᱤᱥᱢᱮᱱᱴ ᱠᱮ ᱨᱩᱯ ᱨᱮ ᱪᱟᱞᱟᱱ ᱮᱢ ᱦᱩᱭᱩᱜ ᱛᱟᱢᱟ 10,000᱾ ᱚᱱᱠᱟᱜᱮ ᱯᱨᱚᱫᱩᱥᱚᱱ ᱯᱷᱟᱭᱞᱟᱣ, ᱢᱮᱱ ᱠᱮᱭᱟ ᱟᱢᱟᱜ ᱜᱟᱹᱰᱤ ᱠᱷᱩᱵ ᱫᱷᱩᱢᱟᱹᱭ ᱟᱲᱟᱜ ᱮᱫᱟ, ᱫᱷᱩᱣᱟᱹ ᱠᱷᱩᱵ ᱩᱰᱩᱠ ᱠᱟᱱ ᱛᱟᱢᱟ, ᱚᱱᱟᱨᱮ ᱯᱨᱚᱫᱩᱥᱚᱱ ᱰᱷᱮᱨ ᱦᱩᱭᱩᱜᱼᱟ᱾ ᱛᱚ ᱚᱱᱠᱟᱱ ᱨᱮ ᱟᱢ ᱫᱚ ᱞᱟᱦᱟ 1000 ᱯᱟᱱᱤᱥᱢᱮᱱᱴ ᱛᱟᱦᱮᱸ ᱠᱟᱱᱟ ᱭᱟ ᱡᱩᱨᱢᱟᱱᱟ ᱛᱟᱦᱮᱸ ᱠᱟᱱᱟ, ᱢᱮᱱ ᱫᱟᱲᱮᱭᱟᱜ ᱟᱢ ᱫᱚ ᱡᱩᱨᱢᱟᱱᱟ ᱛᱤᱱᱟᱹᱜ ᱮᱢ ᱦᱩᱭᱩᱜ ᱛᱟᱢᱟ, 10,000 ᱴᱟᱠᱟ ᱡᱩᱨᱢᱟᱱᱟ ᱮᱢ ᱦᱩᱭᱩᱜ ᱛᱟᱢᱟ᱾ ᱟᱨ ᱚᱱᱠᱟᱜᱮ ᱳᱵᱷᱟᱨᱞᱳᱰ, ᱧᱮᱞ ᱟᱠᱟᱫᱟ ᱵᱚᱱ ᱵᱚᱦᱩᱛ ᱥᱟᱨᱟ ᱜᱟᱹᱰᱤ ᱛᱟᱦᱮᱱ ᱠᱟᱱᱟ, ᱚᱱᱟ ᱜᱟᱹᱰᱤ ᱨᱮᱫᱚ ᱢᱤᱫᱴᱮᱱ ᱞᱳᱰ ᱱᱤᱨᱫᱷᱟᱨᱤᱛ ᱛᱟᱦᱮᱱ ᱠᱟᱱᱟ, ᱱᱤᱱᱟᱹᱜ ᱠᱩᱭᱤᱱᱴᱟᱞ ᱭᱟ ᱱᱤᱱᱟᱹᱜ ᱴᱚᱱ ᱠᱷᱚᱱ ᱰᱷᱮᱨ ᱵᱟᱢ ᱤᱫᱤ ᱫᱟᱲᱮᱭᱟᱜᱼᱟ᱾ ᱟᱨ ᱱᱮᱛᱟᱨ ᱴᱨᱟᱠ ᱵᱚᱱ ᱧᱮᱞ ᱠᱟᱫᱟ ᱚᱠᱟ ᱞᱮᱠᱟ ᱪᱟᱞᱟᱜᱼᱟ, ᱮᱠᱫᱚᱢ ᱳᱵᱷᱟᱨᱞᱳᱰ ᱠᱚ ᱞᱟᱜᱟᱣ ᱠᱟᱜᱼᱟ, ᱧᱮᱞᱟᱢ ᱵᱟᱝ ᱥᱮᱱ ᱫᱟᱲᱮᱭᱟᱜᱼᱟ, ᱟᱭ ᱟᱭ ᱜᱟᱨ ᱜᱟᱨᱜᱟᱜᱼᱟ, ᱢᱮᱱᱛᱮ ᱜᱟᱹᱰᱤ ᱪᱟᱞᱟᱣ ᱵᱟᱝ ᱪᱟᱞᱟᱜᱼᱟ᱾ ᱚᱱᱠᱟᱱ ᱡᱟᱭᱜᱟ ᱨᱮ ᱟᱜᱟᱨ ᱳᱵᱷᱟᱨᱞᱳᱰ ᱮᱢ ᱫᱚᱦᱚᱭᱟ, ᱛᱟᱵᱞᱟ 4000 ᱠᱚ ᱯᱷᱟᱭᱤᱱ ᱮᱫ ᱠᱚ ᱛᱟᱦᱮᱱᱟ᱾ ᱱᱤᱛᱚᱜ ᱛᱤᱱᱟᱹᱜ ᱠᱚ ᱯᱷᱟᱭᱤᱱ ᱢᱮᱭᱟ? 20,000 ᱴᱟᱠᱟ ᱮᱢ ᱦᱩᱭᱩᱜ ᱛᱟᱢᱟ᱾ ᱱᱚᱣᱟ ᱫᱚ ᱱᱟᱣᱟ ᱨᱩᱞᱥ ᱠᱟᱱᱟ, ᱥᱚᱝᱥᱳᱫᱷᱚᱱ ᱟᱠᱟᱫᱟ ᱠᱚ᱾ ᱦᱚᱥᱯᱤᱴᱟᱞ ᱠᱮ ᱟᱥᱯᱟᱥ ᱟᱢ ᱦᱚᱨᱱ ᱟᱞᱚᱢ ᱵᱟᱡᱟᱣᱟ᱾ ᱟᱜᱟᱨ ᱦᱚᱨᱱ ᱮᱢ ᱵᱟᱡᱟᱣ ᱠᱮᱫᱟ, ᱛᱚ ᱞᱟᱦᱟ ᱯᱚᱭᱥᱟ ᱵᱟᱠᱚ ᱠᱚᱭ ᱠᱟᱱ ᱛᱟᱦᱮᱱᱟ, ᱡᱩᱨᱢᱟᱱᱟ ᱵᱟᱝ ᱦᱩᱭᱩᱜ ᱠᱟᱱ ᱛᱟᱦᱮᱱᱟ, ᱪᱟᱞᱟᱱ ᱵᱟᱠᱚ ᱠᱟᱴᱟᱣᱮᱫ ᱛᱟᱦᱮᱱᱟ᱾ ᱱᱤᱛᱚᱜ ᱫᱚ ᱛᱤᱱᱟᱹᱜ ᱪᱟᱞᱟᱱ ᱠᱚ ᱠᱟᱴᱟᱣ ᱟᱢᱟ? 1000 ᱴᱟᱠᱟ ᱪᱟᱞᱟᱱ ᱠᱚ ᱜᱮᱫ ᱟᱢᱟ, ᱟᱜᱟᱨ ᱦᱚᱥᱯᱤᱴᱟᱞ ᱠᱮ ᱤᱨᱫ ᱜᱤᱨᱫ ᱭᱟ ᱩᱥᱠᱮ ᱠᱟᱨᱤᱵ ᱨᱮ ᱟᱢ ᱡᱳᱨ ᱛᱮ ᱦᱚᱨᱱ ᱮᱢ ᱵᱟᱡᱟᱣ ᱮᱫᱟ᱾ ᱚᱱᱠᱟᱜᱮ ᱨᱚᱝ ᱯᱟᱨᱠᱤᱝ, ᱢᱮᱱ ᱫᱟᱲᱮᱭᱟᱜ ᱟᱢ ᱡᱟᱦᱟᱸ ᱡᱟᱭᱜᱟ ᱨᱮ ᱯᱟᱨᱠᱤᱝ ᱜᱟᱹᱰᱤ ᱵᱟᱝ ᱛᱤᱸᱜᱩᱭ ᱪᱟᱹᱦᱤ, ᱚᱱᱠᱟᱱ ᱡᱟᱭᱜᱟ ᱨᱮ ᱜᱟᱹᱰᱤᱢ ᱛᱤᱸᱜᱩ ᱠᱮᱫᱟ, ᱛᱟᱵ ᱞᱟᱦᱟ 100 ᱴᱟᱠᱟ ᱠᱚ ᱪᱟᱞᱟᱱᱮᱫ ᱠᱚ ᱛᱟᱦᱮᱱᱟ, ᱱᱤᱛᱚᱜ ᱫᱚ ᱥᱤᱫᱷᱟᱹ ᱛᱮ ᱟᱢ 300 ᱴᱟᱠᱟ ᱠᱚ ᱪᱟᱞᱟᱱ ᱢᱮᱭᱟ᱾ ᱟᱨ 6 ᱢᱟᱦ ᱛᱟᱠ ᱞᱟᱹᱜᱤᱫ ᱡᱮᱞ ᱨᱮᱱᱟᱜ ᱥᱟᱡᱟ ᱦᱩᱭ ᱫᱟᱲᱮᱭᱟᱜ ᱛᱟᱢᱟ, 6 ᱢᱟᱹᱦᱱᱟᱹ ᱡᱮᱞ ᱮᱢ ᱠᱷᱟᱴᱟᱣ ᱫᱟᱲᱮᱭᱟᱜᱼᱟ᱾ ᱚᱱᱠᱟᱜᱮ ᱴᱨᱟᱠᱴᱟᱨ ᱟᱨ ᱴᱨᱚᱞᱤ ᱨᱮ ᱨᱮᱴᱨᱳ ᱴᱮᱯ ᱱᱟᱦᱤ ᱦᱳᱱᱮ ᱯᱟᱨ, ᱢᱮᱱ ᱫᱟᱲᱮᱭᱟᱜ ᱟᱢ ᱴᱨᱟᱠᱴᱟᱨ ᱟᱨ ᱴᱨᱚᱞᱤ, ᱞᱟᱹᱴᱩ ᱞᱟᱹᱴᱩ ᱴᱨᱚᱞᱤ ᱛᱟᱦᱮᱱ ᱠᱟᱱᱟ, ᱴᱨᱟᱠᱴᱟᱨ ᱜᱟᱹᱰᱤ ᱨᱮ, ᱞᱟᱹᱴᱩ ᱣᱟᱡᱚᱱᱫᱟᱨ ᱜᱟᱹᱰᱤ ᱨᱮ ᱡᱟᱦᱟᱸ ᱴᱨᱟᱠ ᱠᱚᱨᱮ, ᱚᱱᱟ ᱨᱮᱫᱚ ᱢᱤᱫᱴᱮᱱ ᱛᱟᱦᱮᱱ ᱠᱟᱱᱟ ᱨᱮᱴᱨᱳ ᱨᱤᱯᱷᱞᱮᱠᱴᱤᱵᱷ ᱴᱮᱯ, ᱢᱮᱱ ᱫᱟᱲᱮᱭᱟᱜ ᱟᱢ ᱢᱤᱫ ᱯᱨᱚᱠᱟᱨ ᱨᱮᱱᱟᱜ ᱴᱮᱯ ᱛᱟᱦᱮᱱᱟ, ᱯᱷᱤᱛᱟ ᱛᱟᱦᱮᱱᱟ, ᱡᱟᱦᱟᱸᱴᱟᱜ ᱛᱟᱭᱱᱚᱢ ᱨᱮᱠᱚ ᱞᱟᱴᱠᱟᱣ ᱠᱟᱜᱼᱟ, ᱛᱟᱭᱱᱚᱢ ᱨᱮᱠᱚ ᱞᱟᱜᱟᱣ ᱠᱟᱜᱼᱟ, ᱚᱱᱟ ᱫᱚ ᱞᱟᱭᱤᱴ ᱛᱟᱭᱱᱚᱢ ᱥᱮᱫ ᱠᱷᱚᱱ ᱜᱟᱹᱰᱤ ᱚᱱᱟᱨᱮ ᱢᱟᱨᱟᱣᱟ ᱛᱚ ᱚᱱᱟ ᱫᱚ ᱪᱟᱢᱠᱟᱜ ᱫᱷᱩᱨᱩᱜᱼᱟ, ᱞᱟᱞ ᱞᱟᱞ ᱯᱤᱞᱟ ᱯᱤᱞᱟ ᱵᱚᱦᱩᱛ ᱯᱨᱚᱠᱟᱨ ᱛᱟᱦᱮᱱᱟ᱾ ᱚᱱᱟ ᱟᱜᱟᱨ ᱡᱩᱫᱤ ᱵᱟᱢ ᱞᱟᱜᱟᱣ ᱠᱟᱫᱟ ᱛᱚ ᱞᱟᱦᱟ ᱫᱚ 2500 ᱴᱟᱠᱟ ᱫᱟᱱᱰ ᱛᱟᱦᱮᱸ ᱠᱟᱱᱟ, ᱡᱩᱨᱢᱟᱱᱟ ᱛᱟᱦᱮᱸ ᱠᱟᱱᱟ, ᱱᱤᱛᱚᱜ ᱫᱚ ᱥᱤᱫᱷᱟᱹ ᱚᱱᱟ ᱵᱟᱲᱦᱟᱣ ᱠᱟᱛᱮ 5000 ᱮᱱᱟ᱾ ᱟᱨ ᱱᱚᱝᱠᱟ ᱜᱮ ᱟᱨ ᱢᱤᱫᱴᱮᱱ ᱵᱤᱥᱮᱥ ᱵᱟᱛ ᱠᱟᱱᱟ, ᱱᱟᱵᱟᱞᱤᱜ ᱡᱟᱦᱟᱸᱭ ᱚᱱᱠᱟᱱ ᱠᱚᱲᱟ ᱭᱟ ᱠᱩᱲᱤ ᱡᱟᱦᱟᱸᱭᱟᱜ ᱩᱢᱮᱨ ᱫᱚ 18 ᱥᱟᱞ ᱵᱟᱝ ᱦᱩᱭ ᱠᱟᱱᱟ, ᱩᱱᱠᱩ ᱫᱚ ᱱᱟᱵᱟᱞᱤᱜ ᱠᱟᱱᱟ ᱠᱚ᱾ ᱟᱜᱟᱨ ᱡᱩᱫᱤ ᱩᱱᱠᱩ ᱜᱟᱹᱰᱤ ᱠᱚ ᱪᱟᱞᱟᱣ ᱠᱮᱫᱟ ᱟᱨ ᱥᱚᱲᱚᱠ ᱨᱮ ᱦᱟᱫᱥᱟ ᱦᱩᱭᱱᱟ, ᱫᱩᱨᱜᱷᱚᱴᱚᱱᱟ ᱦᱩᱭᱱᱟ, ᱛᱚ ᱞᱟᱦᱟ ᱫᱚ ᱠᱳᱭ ᱥᱤᱥᱴᱮᱢ, ᱠᱳᱭ ᱠᱟᱹᱱᱩᱱ ᱵᱟᱝ ᱛᱟᱦᱮᱸ ᱠᱟᱱᱟ᱾ ᱱᱤᱛᱚᱜ ᱟᱜᱟᱨ ᱡᱩᱫᱤ ᱩᱱᱠᱩ ᱠᱚ ᱜᱟᱹᱞᱛᱤᱭᱮᱫᱟ, ᱛᱚ ᱜᱟᱹᱰᱤ ᱢᱟᱹᱞᱤᱠ ᱭᱟ ᱛᱚ ᱯᱷᱤᱨ ᱩᱱᱠᱩ ᱨᱮᱱ ᱢᱟᱛᱟ ᱯᱤᱛᱟ, ᱚᱵᱷᱤᱵᱷᱟᱵᱚᱠ ᱥᱤᱫᱷᱟᱹ ᱠᱚ ᱫᱚᱱᱰᱤᱛ ᱠᱚᱣᱟ᱾ ᱟᱨ ᱚᱱᱟ ᱫᱚᱱᱰ ᱪᱮᱫ ᱠᱟᱱᱟ? ᱟᱜᱟᱨ ᱡᱩᱫᱤ ᱩᱱᱠᱩ ᱰᱨᱟᱭᱵᱷᱤᱝ ᱫᱟᱠᱚ ᱜᱟᱹᱰᱤ ᱟᱨ ᱠᱳᱭ ᱦᱟᱫᱥᱟ ᱦᱩᱭᱩᱜ ᱠᱟᱱᱟ, ᱛᱚ ᱚᱱᱟ ᱡᱟᱭᱜᱟ ᱨᱮ ᱩᱱᱠᱩ 25,000 ᱴᱟᱠᱟ ᱨᱮᱱᱟᱜ ᱡᱩᱨᱢᱟᱱᱟ ᱮᱢ ᱦᱩᱭᱩᱜ ᱛᱟᱠᱚᱣᱟ᱾ ᱡᱩᱨᱢᱟᱱᱟ 25,000 ᱚᱠᱚᱭ ᱮᱢᱟ? ᱜᱤᱫᱽᱨᱟᱹ ᱨᱮᱱ, ᱡᱟᱦᱟᱸᱭ ᱜᱤᱫᱽᱨᱟᱹ ᱜᱟᱹᱰᱤ ᱪᱟᱹᱞᱩ ᱠᱟᱫᱟ, ᱱᱟᱵᱟᱞᱤᱜ ᱜᱤᱫᱽᱨᱟᱹ ᱨᱮᱱ ᱢᱟᱛᱟ ᱯᱤᱛᱟᱭ ᱮᱢᱟ, ᱭᱟ ᱛᱚ ᱯᱷᱤᱨ ᱡᱟᱦᱟᱸᱭᱟᱜ ᱜᱟᱹᱰᱤ ᱠᱟᱱᱟ, ᱜᱟᱹᱰᱤ ᱨᱮᱱ ᱢᱟᱹᱞᱤᱠᱮ ᱮᱢᱟ 25,000 ᱴᱟᱠᱟ᱾ ᱟᱨ ᱥᱟᱛᱷ ᱨᱮ ᱥᱟᱛᱷ 3 ᱥᱟᱞ ᱨᱮᱱᱟᱜ ᱡᱮᱞ ᱨᱮᱱᱟᱜ ᱥᱟᱡᱟ ᱦᱚᱸ ᱦᱩᱭ ᱫᱟᱲᱮᱭᱟᱜᱼᱟ᱾ ᱚᱱᱟ ᱫᱷᱮᱭᱟᱱ ᱵᱚᱱ ᱮᱢᱟ, ᱜᱚ ᱵᱟᱵᱟ ᱞᱟᱹᱜᱤᱫ ᱤᱱᱯᱷᱚᱨᱢᱮᱴᱤᱵᱷ ᱵᱷᱤᱰᱤᱭᱳ ᱦᱩᱭ ᱫᱟᱲᱮᱭᱟᱜᱼᱟ ᱱᱚᱣᱟ ᱫᱚ᱾ ᱥᱮᱭᱟᱨ ᱟᱵᱚᱱ, ᱥᱟᱵᱥᱠᱨᱟᱭᱤᱵ ᱟᱵᱚᱱ ᱟᱨ ᱡᱚᱛᱚ ᱦᱚᱲ ᱵᱚᱱ ᱵᱟᱲᱟᱭ ᱦᱚᱪᱚ ᱠᱚᱣᱟ᱾ ᱟᱢᱨᱮᱱ ᱜᱤᱫᱽᱨᱟᱹᱭ ᱜᱟᱹᱞᱛᱤᱭᱟ, 25,000 ᱴᱟᱠᱟ ᱞᱟᱜᱟᱣ ᱟᱢᱟ ᱟᱨ ᱟᱢ ᱥᱟᱛᱷ ᱨᱮ ᱥᱟᱛᱷ 3 ᱥᱟᱞ ᱨᱮᱱᱟᱜ ᱥᱟᱡᱟ ᱦᱚᱸ ᱦᱩᱭᱩᱜ ᱛᱟᱢᱟ᱾ ᱟᱨ ᱥᱟᱛᱷ ᱦᱤ ᱥᱟᱛᱷ ᱡᱟᱦᱟᱸᱭ ᱜᱤᱫᱽᱨᱟᱹ ᱚᱱᱠᱟᱭ ᱜᱟᱹᱞᱛᱤᱭᱟ, ᱩᱱᱤ ᱜᱤᱫᱽᱨᱟᱹ ᱫᱚ 18 ᱵᱚᱪᱷᱚᱨ ᱨᱮᱫᱚ ᱵᱟᱝ, ᱡᱟᱵ ᱞᱟᱭᱥᱮᱱᱥ ᱮ ᱵᱮᱱᱟᱣᱟ, ᱛᱚ ᱯᱟᱠᱠᱟ ᱜᱮ 25 ᱥᱟᱞ ᱠᱮ ᱵᱟᱫ ᱜᱮ ᱞᱟᱭᱥᱮᱱᱥ ᱠᱚ ᱮᱢᱟᱭᱟ᱾ ᱢᱟ ᱛᱚᱵᱮ ᱥᱚᱱᱛᱚᱨᱚᱜ ᱛᱟᱵᱚᱱ ᱯᱮ᱾ ᱟᱨᱦᱚᱸ ᱟᱯᱮ ᱨᱮᱱ ᱵᱚᱭᱦᱟ ᱢᱟᱫᱚᱱ ᱵᱮᱥᱨᱟ ᱱᱚᱝᱠᱟ ᱜᱮ ᱦᱤᱡᱩᱜᱼᱟ, ᱧᱮᱞ ᱛᱟᱵᱚᱱ ᱯᱮ ᱵᱷᱤᱰᱤᱭᱳ, ᱪᱮᱫ ᱛᱟᱵᱚᱱ ᱯᱮ, ᱵᱩᱡᱷᱟᱹᱣ ᱛᱟᱵᱚᱱ ᱯᱮ, ᱥᱟᱱᱟᱢ ᱞᱮᱠᱟᱭ ᱛᱟᱵᱚᱱ ᱯᱮ᱾ ᱟᱨᱦᱚᱸ ᱵᱚᱦᱩᱛ ᱡᱚᱞᱫᱤ ᱦᱤᱡᱩᱜ ᱠᱟᱱᱟ᱾ ᱢᱟ ᱛᱚᱵᱮ ᱟᱨᱦᱚᱸ ᱞᱟᱥᱴ ᱨᱮ, ᱢᱩᱪᱟᱹᱫ ᱨᱮ ᱥᱟᱹᱜᱩᱱ ᱫᱩᱞᱟᱹᱲ ᱡᱚᱦᱟᱨ᱾ ᱢᱟ ᱛᱚᱵᱮ ᱧᱮᱞ ᱛᱟᱵᱚᱱ ᱯᱮ, ᱵᱩᱡᱷᱟᱹᱣ ᱛᱟᱵᱚᱱ ᱯᱮ, ᱪᱮᱫ ᱛᱟᱵᱚᱱ ᱯᱮ, ᱵᱟᱯᱮ ᱡᱚᱠᱷᱟᱱ ᱮᱱᱛᱮᱦᱚᱸ ᱧᱮᱞ ᱛᱟᱵᱚᱱ ᱯᱮ, ᱪᱮᱪᱮᱫ ᱫᱚ ᱟᱹᱰᱤ ᱡᱚᱨᱩᱨᱤ ᱢᱮᱱᱟᱜᱼᱟ᱾ ᱟᱨᱦᱚᱸ ᱱᱚᱣᱟ ᱵᱷᱤᱰᱤᱭᱳ ᱨᱮ ᱚᱱᱠᱟ ᱜᱮ ᱦᱤᱡᱩᱜᱼᱟ᱾ ᱛᱟᱵ ᱛᱟᱠ ᱞᱟᱹᱜᱤᱫ ᱫᱚ ᱞᱟᱛᱟᱨ ᱵᱟᱴᱚᱱ ᱨᱮ ᱨᱮᱰ ᱵᱟᱴᱚᱱ ᱢᱮᱱᱟᱜᱼᱟ ᱥᱟᱵᱥᱠᱨᱟᱭᱤᱵ, ᱚᱱᱟ ᱥᱟᱵᱥᱠᱨᱟᱭᱤᱵ ᱠᱟᱛᱮ ᱫᱟᱵᱟᱣ ᱛᱟᱵᱚᱱ ᱯᱮ, ᱵᱟᱜᱟᱞ ᱨᱮ ᱵᱮᱞ ᱜᱷᱟᱱᱴᱤ ᱦᱤᱡᱩᱜᱼᱟ, ᱚᱱᱟ ᱚᱛᱟ ᱯᱮ ᱴᱤᱲᱤᱝ ᱢᱟᱨᱛᱮ ᱥᱟᱰᱮ ᱜᱚᱫᱚᱜᱼᱟ᱾ ᱢᱟ ᱛᱚᱵᱮ ᱢᱩᱪᱟᱹᱫ ᱮᱱᱟ ᱱᱚᱰᱮ ᱜᱮ ᱟᱨᱦᱚᱸ᱾